ᱥᱟᱱᱟᱢ ᱠᱚᱜᱮ ᱞᱟᱥᱟᱬᱦᱮᱫ ᱜᱚᱰ ᱡᱚᱦᱟᱨ᱾ ᱤᱧᱟᱹᱜ ᱧᱩᱛᱩᱢ ᱫᱚ ᱥᱟᱦᱤᱞ ᱢᱩᱨᱢᱩ᱾ ᱤᱧᱟᱹᱜ ᱧᱩᱛᱩᱢ ᱫᱚ ᱵᱷᱚᱸᱡᱽ ᱯᱚᱨᱟᱭᱱᱤ᱾ ᱛᱚᱵᱮ ᱯᱷᱨᱮᱱᱰ ᱠᱚ, ᱟᱹᱞᱤᱧᱟᱜ ᱱᱚᱣᱟ ᱥᱤᱸᱜᱟᱹᱲ ᱥᱚᱢᱟᱪᱟᱨ ᱟᱠᱷᱲᱟ ᱠᱷᱚᱱ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱮᱛᱚᱦᱚᱵ ᱞᱮᱜᱮ ᱛᱮᱦᱮᱧ ᱨᱮᱱᱟᱝ ᱥᱤᱸᱜᱟᱹᱲ ᱥᱚᱢᱟᱪᱟᱨ ᱟᱠᱷᱲᱟ᱾ ᱛᱚᱵᱮ ᱯᱷᱨᱮᱱᱰ ᱠᱚ, ᱛᱮᱦᱮᱧᱟᱜ ᱥᱤᱸᱜᱟᱹᱲ ᱥᱚᱢᱟᱪᱟᱨ ᱟᱠᱷᱲᱟ ᱨᱮ ᱛᱟᱵᱚᱱ ᱫᱚ, ᱢᱟᱱᱮ ᱛᱮᱦᱮᱧ ᱛᱟᱵᱚᱱ ᱢᱟ ᱦᱩᱭᱩᱜ ᱠᱟᱱᱟ ᱵᱟᱹᱣᱲᱟᱹ ᱜᱷᱩᱨᱟᱹ ᱨᱚᱛᱷᱚ, ᱦᱮᱸ ᱥᱮ? ᱟᱨ ᱢᱚᱴᱟᱢᱩᱴᱤ ᱡᱚᱛᱚ ᱦᱚᱲ, ᱟᱞᱮ ᱴᱚᱞᱟ ᱨᱮᱱ ᱫᱚ ᱡᱚᱛᱚ ᱦᱚᱲ ᱠᱚ ᱥᱮᱱ ᱪᱟᱵᱟᱭᱮᱱᱟ ᱟᱨ ᱟᱹᱞᱤᱧ ᱫᱚ ᱵᱟᱹᱞᱤᱧ ᱥᱮᱱ ᱫᱟᱲᱮᱭᱟᱫᱼᱟ᱾ ᱟᱫᱚ ᱚᱱᱟ ᱤᱫᱤ ᱠᱟᱛᱮᱱ ᱜᱮ ᱢᱮᱱᱮᱫᱼᱟ ᱞᱤᱧ, ᱛᱚᱵᱮ ᱫᱮᱞᱟ ᱟᱞᱟᱝ ᱢᱤᱫᱴᱟᱝ ᱥᱤᱸᱜᱟᱹᱲ ᱥᱚᱢᱟᱪᱟᱨ ᱟᱠᱷᱲᱟ, ᱛᱮᱦᱮᱧᱟᱜ ᱟᱠᱷᱲᱟ ᱢᱤᱫᱴᱟᱝ ᱞᱟᱝ ᱵᱮᱨᱮᱫᱟ ᱟᱨ ᱱᱚᱣᱟ ᱟᱠᱷᱲᱟ ᱢᱟᱫᱽᱫᱷᱚᱢ ᱛᱮᱜᱮ ᱚᱰᱤᱭᱮᱱᱥ ᱠᱚ ᱥᱟᱞᱟᱜ ᱠᱤᱪᱷᱤ ᱮᱱᱴᱟᱨᱴᱮᱱᱢᱮᱱᱴ ᱦᱩᱭᱩᱜᱼᱟ᱾ ᱛᱚᱵᱮ ᱛᱮᱦᱮᱧ ᱢᱟ ᱦᱩᱭᱩᱜ ᱠᱟᱱᱟ ᱵᱟᱹᱣᱲᱟᱹ ᱨᱚᱛᱷᱚ ᱡᱟᱛᱨᱟ, ᱟᱞᱟᱝ ᱪᱮᱫᱟᱜ ᱵᱟᱞᱟᱝ ᱥᱮᱱ ᱫᱟᱲᱮᱭᱟᱫᱼᱟ? ᱚᱱᱟ ᱨᱮᱱᱟᱜ ᱢᱟᱥᱮ ᱵᱟᱨ ᱯᱚᱫ ᱞᱟᱹᱭ ᱢᱮ᱾ ᱪᱮᱫᱟᱜ ᱵᱟᱞᱟᱝ ᱥᱮᱱ ᱫᱟᱲᱮᱭᱟᱜᱼᱟ? ᱦᱳᱭ, ᱠᱟᱨᱚᱱ ᱪᱮᱫ? ᱟᱫᱚ ᱥᱮᱱ ᱢᱟᱢ ᱥᱮᱱᱚᱜ ᱜᱮᱭᱟ, ᱟᱨ ᱱᱚᱝᱠᱟ ᱦᱚᱲ ᱡᱷᱚᱲᱟ ᱞᱮᱠᱟ ᱠᱟᱹᱴᱤᱡ ᱮ ᱫᱟᱜ ᱧᱚᱜᱮᱜᱼᱟ ᱛᱚ, ᱟᱞᱟᱝ ᱞᱟᱝ ᱪᱟᱞᱟᱜᱼᱟ ᱚᱠᱟᱨᱮ, ᱤᱧ ᱦᱚᱸ ᱴᱷᱚᱸᱰᱟ ᱧᱟᱢ ᱧᱚᱜ ᱠᱟᱹᱫᱤᱧᱟ ᱛᱚ, ᱚᱠᱟᱨᱮ ᱱᱟᱥᱮᱱᱟᱜ ᱮᱢ ᱞᱚᱦᱚᱫ ᱧᱚᱜᱚᱜᱼᱟ ᱠᱟᱱᱟ, 5 ᱢᱟᱦᱟ ᱜᱟᱱᱮᱢ ᱜᱤᱛᱤᱡ ᱴᱟᱨᱦᱟᱜᱼᱟ᱾ ᱟᱫᱚ ᱚᱱᱟ ᱩᱭᱦᱟᱹᱨ ᱠᱟᱛᱮᱱ ᱜᱮ ᱟᱞᱟᱝ ᱵᱟᱞᱟᱝ ᱪᱟᱞᱟᱣ ᱟᱠᱟᱱᱟ, ᱟᱨ ᱞᱟᱝ ᱢᱮᱱᱮᱜᱼᱟ ᱚᱸᱰᱮ ᱫᱚ ᱱᱟᱦᱟᱜ ᱚᱠᱚᱭ ᱚᱲᱟᱜ ᱨᱮ ᱩᱢᱩᱞ ᱦᱚᱪᱚ ᱟᱢᱟᱭ ᱥᱮ ᱪᱮᱫ, ᱚᱱᱟ ᱫᱚ ᱛᱟᱞᱟ, ᱦᱳᱭ, ᱥᱟᱨᱚᱥ ᱠᱚᱬᱟ ᱞᱟᱝ ᱪᱟᱞᱟᱜ ᱨᱮᱦᱚᱸ ᱛᱚ ᱚᱸᱰᱮ ᱦᱚᱸ ᱛᱚ ᱦᱟᱴ ᱴᱟᱺᱰᱤ ᱠᱟᱱᱟ ᱜᱚᱴᱟ ᱤᱭᱟᱹ, ᱩᱠᱩᱨᱤᱡ ᱚᱲᱟᱜ ᱩᱢᱩᱞ ᱡᱚᱝ ᱡᱟᱭᱜᱟ ᱚᱲᱟᱜ ᱵᱟᱹᱱᱩᱜ, ᱩᱱᱟᱹᱜ ᱦᱚᱲ ᱩᱯᱤ ᱞᱮᱠᱟ ᱦᱚᱲ᱾ ᱡᱩᱫᱤ ᱫᱟᱜᱟᱭ, ᱡᱩᱫᱤ ᱫᱟᱜ ᱠᱮᱜᱼᱟ ᱟᱨ ᱥᱟᱨᱟᱫᱤᱱᱮ ᱫᱟᱜᱮᱜᱼᱟ, ᱚᱱᱟ ᱡᱩᱫᱤ ᱫᱟᱜᱟᱭ ᱟᱹᱰᱤ ᱡᱳᱨ ᱵᱟᱭ ᱡᱳᱨᱮᱜᱼᱟ ᱥᱮ, ᱱᱟᱥᱮ ᱠᱚᱢ, ᱤᱱᱟᱹ ᱦᱚᱲ ᱞᱚᱦᱚᱫᱚᱜ ᱞᱮᱠᱟ ᱢᱟᱭ ᱫᱟᱜᱮᱜ ᱜᱮᱭᱟ᱾ ᱟᱨ ᱥᱤᱨᱥᱟᱹ ᱡᱩᱫᱤ ᱞᱟᱝ ᱪᱟᱞᱟᱜᱼᱟ, ᱥᱤᱨᱥᱟᱹ ᱨᱮᱦᱚᱸ ᱩᱠᱩᱨ ᱚᱱᱠᱟ ᱢᱟ ᱩᱢᱩᱞᱚᱜ ᱡᱟᱭᱜᱟ ᱤᱭᱟᱹ ᱢᱟ ᱵᱟᱹᱱᱩᱜ ᱟᱠᱟᱫᱼᱟ, ᱚᱲᱟᱜ ᱠᱚᱢᱟ᱾ ᱱᱤᱦᱟᱹᱛ ᱱᱤᱡᱮ ᱪᱟᱛᱚᱢ ᱠᱚ ᱡᱩᱫᱤ ᱛᱟᱦᱮᱱᱟ, ᱪᱟᱛᱚᱢ ᱠᱚᱢᱟ ᱟᱨ ᱚᱠᱟᱨᱮ ᱦᱟᱴ ᱵᱟᱴ ᱠᱚᱦᱚᱸ ᱵᱟᱞᱟᱝ ᱥᱮᱱ ᱟᱠᱟᱱᱟ, ᱟᱨ ᱚᱠᱟᱨᱮᱢ ᱠᱤᱨᱤᱧ ᱟᱠᱟᱫ ᱥᱮ ᱪᱮᱫ? ᱪᱟᱛᱚᱢ ᱦᱚᱸ ᱵᱟᱹᱱᱩᱜ᱾ ᱪᱟᱛᱚᱢ ᱡᱩᱫᱤ ᱛᱟᱦᱮᱸ ᱠᱚᱜ ᱠᱷᱟᱱ ᱞᱟᱝ ᱥᱮᱱ ᱠᱚᱜᱼᱟ ᱦᱩᱱᱟᱹᱝ, ᱚᱱᱟ ᱫᱚ ᱡᱟᱦᱟᱸ ᱞᱮᱠᱟ ᱜᱮ ᱫᱟᱜ ᱠᱮᱫ, ᱱᱤᱡᱮ ᱡᱩᱫᱤ ᱪᱟᱛᱚᱢ ᱤᱫᱤ ᱠᱟᱜ ᱥᱮ, ᱚᱱᱟᱜᱮ ᱚᱲᱟᱜ ᱩᱢᱩᱞ ᱞᱮᱠᱟᱢ ᱩᱢᱩᱞ ᱜᱚᱫᱚᱜᱼᱟ᱾ ᱟᱨ ᱪᱟᱛᱚᱢ ᱢᱟ ᱵᱟᱹᱱᱩᱜᱼᱟ, ᱪᱮᱫ ᱟᱫᱚ ᱞᱟᱝ ᱪᱤᱠᱟᱹᱭᱟ? ᱚᱱᱟ ᱤᱭᱟᱹᱛᱮ ᱵᱟᱞᱟᱝ ᱥᱮᱱ ᱫᱟᱲᱮ ᱠᱟᱜᱼᱟ ᱟᱨ ᱪᱤᱠᱟᱹᱭᱟᱢ? ᱵᱟᱝᱜᱮ, ᱤᱧ ᱫᱚ ᱟᱫᱚ ᱦᱚᱲ ᱫᱚ ᱞᱚᱦᱚᱫ ᱠᱚᱫᱚ ᱵᱟᱠᱚ ᱵᱚᱨᱚᱣᱟᱜ ᱠᱟᱱᱟ᱾ ᱤᱧ ᱫᱚ ᱢᱟᱱᱮ ᱪᱮᱫ, ᱨᱟᱛ ᱞᱟᱹᱰᱩ, ᱢᱟᱱᱮ ᱚᱱᱟ ᱞᱟᱹᱰᱩ ᱠᱚ ᱠᱟᱹᱴᱤᱡ ᱠᱚ ᱪᱟᱯᱟᱫᱟ ᱥᱮ, ᱤᱧ ᱫᱚ ᱚᱱᱟᱨᱮ ᱟᱹᱰᱤ ᱡᱳᱨ ᱟᱸᱥ ᱛᱤᱧ ᱢᱮᱱᱟᱜᱼᱟ᱾ ᱚᱱᱟᱜᱮ ᱢᱟᱱᱮ ᱨᱟᱹᱥᱠᱟᱹ ᱜᱮᱢ ᱵᱩᱡᱷᱟᱹᱣᱟ᱾ ᱟᱫᱚ ᱵᱟᱝᱟ, ᱥᱮᱱ ᱦᱚᱸ ᱦᱩᱱᱟᱹᱝ ᱵᱟᱝᱠᱷᱟᱱ ᱱᱚᱝᱠᱟ ᱦᱟᱸᱰᱮ ᱦᱚᱸ ᱜᱟᱹᱰᱤ ᱠᱚᱛᱮ ᱦᱩᱱᱟᱹᱝ ᱥᱮᱱ ᱞᱮᱱᱠᱷᱟᱱ ᱮᱱᱛᱮ ᱱᱚᱜᱼᱚᱭ ᱥᱮᱱ ᱞᱮᱱᱠᱷᱟᱱ ᱟᱬᱜᱟᱛ ᱨᱮ ᱮᱱᱛᱮ ᱟᱬᱜᱟᱛ ᱨᱮ ᱧᱮᱞ ᱠᱚᱭᱚᱜ ᱵᱟᱲᱟ ᱠᱟᱛᱮ ᱨᱮᱦᱚᱸᱢ ᱨᱩᱣᱟᱹᱲ ᱡᱚᱝᱟ᱾ ᱟᱫᱚ ᱤᱱᱟᱹ ᱚᱠᱛᱚ ᱨᱮ ᱢᱟᱱᱮ ᱯᱮᱲᱟ ᱠᱚ ᱦᱮᱡ ᱮᱥᱮᱫ ᱠᱮᱫ ᱞᱟᱝᱟ᱾ ᱯᱮᱲᱟ ᱠᱚ ᱦᱮᱡ ᱮᱥᱮᱫ ᱠᱮᱫ ᱞᱟᱝᱟ᱾ ᱯᱮᱲᱟ ᱦᱤᱡᱩᱜ ᱢᱟ ᱟᱹᱰᱤ ᱥᱟᱹᱜᱩᱱ ᱠᱷᱚᱵᱚᱨ ᱠᱟᱱ ᱜᱮᱭᱟ, ᱢᱟᱱᱮ ᱵᱟᱠᱚ ᱢᱮᱱᱟ ᱥᱮ, ᱚᱲᱟᱜ ᱨᱮ ᱡᱩᱫᱤ ᱯᱮᱲᱟ ᱠᱚ ᱥᱮᱴᱮᱨᱚᱜᱼᱟ, ᱚᱱᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ, ᱦᱮᱸ ᱪᱮ? ᱵᱤᱥᱮᱥ ᱠᱟᱨᱛᱮ ᱟᱨᱦᱚᱸ ᱡᱩᱫᱤ ᱫᱤᱱ ᱡᱩᱫᱤ ᱤᱨᱤᱞ ᱠᱩᱲᱤ ᱠᱚᱠᱚ ᱦᱤᱡᱩᱜᱼᱟ, ᱫᱤᱱ ᱜᱮ ᱦᱩᱱᱟᱹᱝ ᱤᱨᱤᱞ ᱠᱩᱲᱤ ᱠᱚᱠᱚ ᱦᱤᱨᱤ ᱞᱟᱝ, ᱚᱱᱟ ᱢᱟ ᱟᱨᱦᱚᱸ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱤᱨᱤᱞ ᱠᱩᱲᱤ ᱦᱤᱨᱤ ᱦᱚᱸ ᱟᱫᱚ ᱱᱮᱰᱟ ᱵᱟᱢ ᱮᱢᱟᱭ ᱠᱷᱟᱱ ᱩᱱᱤ ᱦᱚᱸ ᱱᱟᱦᱟᱜ ᱟᱡ ᱛᱮᱫᱚ ᱱᱟᱦᱟᱜ ᱦᱤᱨᱤ ᱫᱚ ᱵᱟᱭ ᱦᱮᱡ ᱜᱚᱫᱚᱜᱼᱟ ᱱᱟᱦᱟᱜ᱾ ᱩᱱᱤ ᱢᱟᱭ ᱦᱤᱡᱩᱜᱼᱟ ᱦᱟᱱᱛᱮ ᱨᱮ ᱧᱮᱞ ᱠᱟᱛᱮ ᱱᱚᱱᱛᱮ ᱦᱟᱱᱛᱮ ᱜᱮ ᱨᱩᱣᱟᱹᱲᱟ᱾ ᱚᱱᱟ ᱫᱚ ᱟᱵᱚ ᱯᱟᱨᱚᱢ ᱨᱮ ᱦᱩᱱᱟᱹᱝ ᱦᱩᱭᱩᱜ, ᱚᱱᱟ ᱫᱚᱠᱚ ᱦᱤᱨᱤ ᱛᱟᱨᱟ ᱠᱮᱞᱟᱝᱟ᱾ ᱟᱪᱪᱷᱟ, ᱟᱪᱪᱷᱟ, ᱢᱟᱱᱮ ᱟᱫᱚ ᱱᱚᱰᱮ ᱫᱚ ᱱᱟᱦᱟᱜ ᱩᱱᱠᱩ ᱠᱩᱢᱟᱹᱝ ᱠᱚᱲᱟ ᱠᱚ ᱱᱟᱦᱟᱜ ᱜᱤᱫᱽᱨᱟᱹ ᱯᱤᱫᱽᱨᱟᱹ ᱡᱟᱦᱟᱸ ᱜᱮ ᱡᱚᱛᱚ ᱚᱱᱮ ᱨᱟᱹᱥᱠᱟᱹ ᱟᱠᱟᱱᱟ ᱥᱮᱠᱚ ᱱᱟᱦᱟᱜ, ᱪᱚᱞᱚ ᱡᱷᱤ ᱚᱲᱟᱜ ᱵᱚᱱ ᱪᱟᱞᱟᱜ ᱜᱮᱭᱟ, ᱡᱷᱤ ᱛᱤᱠᱤᱱ ᱚᱲᱟᱜ, ᱠᱩᱢᱟᱹᱝ ᱛᱤᱠᱤᱱ ᱚᱲᱟᱜ ᱨᱟᱛ ᱨᱟᱛ ᱵᱚᱱ ᱯᱟᱨᱚᱢᱚᱜᱼᱟ, ᱚᱱᱟ ᱤᱭᱟᱹ ᱛᱮᱠᱚ ᱦᱮᱡ ᱟᱪᱪᱷᱟ, ᱵᱟᱝᱜᱮ, ᱢᱟᱱᱮ ᱪᱟᱞᱟᱣᱮᱱ ᱢᱟᱲᱟᱝ ᱨᱚᱛᱷᱚ ᱨᱮᱢᱟ ᱤᱧ ᱥᱩᱢᱩᱝ ᱤᱧ ᱪᱟᱞᱟᱣ ᱞᱮᱱ ᱛᱟᱦᱮᱱᱚᱜ, ᱟᱨ ᱟᱢ ᱢᱟ ᱵᱟᱹᱧ ᱤᱫᱤ ᱞᱮᱫ ᱢᱮᱭᱟ᱾ ᱟᱪᱪᱷᱟ, ᱛᱮᱦᱮᱧ ᱢᱟ ᱟᱵᱚ ᱴᱚᱞᱟ ᱨᱮᱱ ᱢᱟᱱᱮ ᱡᱚᱛᱚ ᱞᱮᱠᱟ ᱵᱟᱹᱦᱩ ᱠᱩᱲᱤ ᱠᱚ ᱥᱮᱱ ᱟᱠᱟᱱᱟ᱾ ᱟᱪᱪᱷᱟ, ᱟᱢ ᱢᱟ ᱵᱟᱢ ᱥᱮᱱ ᱞᱮᱱᱟ, ᱛᱚᱵᱮ ᱚᱱᱟᱨᱮ ᱠᱤᱪᱷᱤ ᱢᱟᱱᱮ ᱚᱱᱠᱟ ᱮᱱᱛᱮ ᱱᱟᱥᱮᱱᱟᱜ ᱠᱟᱹᱴᱤᱡ ᱢᱟᱱᱮ ᱟᱯᱥᱳᱥ ᱮᱢ ᱵᱩᱡᱷᱟᱹᱣᱮᱫᱼᱟ ᱥᱮ ᱵᱟᱝᱜᱮ, ᱡᱮ ᱤᱧ ᱦᱚᱸᱧ ᱥᱮᱱ ᱠᱚᱜ ᱠᱷᱟᱱ ᱫᱚ ᱵᱷᱟᱹᱜᱤ ᱠᱚᱜᱼᱟ ᱦᱩᱱᱟᱹᱝ? ᱟᱹᱰᱤ ᱨᱟᱹᱥᱠᱟᱹ ᱦᱩᱱᱟᱹᱝ ᱵᱟᱝ? ᱦᱳᱭ, ᱫᱟᱬᱟ ᱵᱟᱲᱟ ᱦᱩᱭ ᱟᱫᱚ ᱵᱟᱝᱟ, ᱢᱟᱲᱟᱝ ᱨᱚᱛᱷᱚ ᱨᱮᱦᱚᱸ ᱤᱧ ᱦᱚᱸ ᱦᱚᱲ ᱠᱚᱠᱚ ᱰᱚᱰᱮ ᱞᱤᱫᱤᱧ ᱜᱮᱭᱟ, ᱛᱚ ᱤᱧᱤᱧ ᱞᱟᱹᱭᱮᱫᱼᱟ, ᱢᱮᱱᱟᱹᱧ, ᱚᱱᱟ ᱫᱚ ᱯᱨᱚᱛᱷᱚᱢ ᱨᱚᱛᱷᱚ ᱠᱟᱱ ᱫᱚ, ᱤᱧ ᱫᱚ ᱵᱟᱹᱣᱲᱟᱹ ᱜᱷᱩᱨᱟᱹ ᱨᱤᱧ ᱪᱟᱞᱟᱜ ᱤᱧ ᱟᱥᱟ ᱞᱟᱜ ᱛᱟᱦᱮᱱᱚᱜ᱾ ᱟᱫᱚ ᱨᱟᱹᱥᱠᱟᱹ ᱠᱟᱛᱮ ᱦᱚᱸᱢ ᱪᱤᱠᱟᱹᱭᱟ? ᱟᱫᱚ ᱱᱚᱜᱼᱚ ᱱᱟ ᱫᱟᱜ ᱜᱮᱛᱚᱭ ᱦᱚᱨᱚᱵᱚᱨᱚ ᱠᱟᱱᱟ᱾ ᱚᱱᱟ ᱤᱭᱟᱹᱛᱮ ᱟᱫᱚ ᱨᱟᱹᱥᱠᱟᱹ ᱠᱟᱛᱮ ᱦᱚᱸ ᱟᱫᱚ ᱜᱤᱫᱽᱨᱟᱹ ᱦᱟᱜ ᱢᱚᱱᱮ ᱫᱚ ᱮᱱᱛᱮᱫ ᱨᱟᱹᱥᱠᱟᱹ, ᱚᱱᱮ ᱩᱱᱠᱩᱣᱟᱜ ᱫᱚ ᱟᱨ ᱠᱚ ᱟᱹᱲᱤᱥᱚᱜ ᱜᱮᱭᱟ᱾ ᱟᱫᱚ ᱟᱯᱱᱟᱨ ᱫᱚ ᱥᱮᱬᱟ ᱦᱚᱲ ᱠᱟᱱᱟᱢ, ᱟᱫᱚ ᱪᱮᱫ ᱜᱤᱫᱽᱨᱟᱹ ᱞᱮᱠᱟ ᱩᱱᱟᱹᱜ ᱟᱹᱲᱤᱥ ᱥᱟᱵ ᱞᱮᱠᱷᱟᱱ ᱠᱤ ᱜᱟᱱᱚᱜᱼᱟ? ᱟᱫᱚᱢ ᱪᱤᱠᱟᱹᱭᱟ, ᱵᱟᱹᱞᱤᱧ ᱥᱮᱱ, ᱟᱫᱚ ᱱᱮᱥ ᱵᱟᱠᱷᱟᱱ ᱵᱟᱹᱧ ᱧᱮᱞ ᱫᱟᱲᱮᱭᱟᱜᱼᱟ᱾ ᱟᱨᱦᱚᱸ ᱛᱚ ᱠᱟᱞᱚᱢ ᱢᱟ ᱱᱟᱦᱟᱜ ᱦᱤᱡᱩᱜ ᱠᱟᱱ ᱥᱮᱨᱢᱟ ᱢᱟᱛᱚ ᱱᱟᱦᱟᱜ ᱧᱮᱞ ᱦᱩᱭᱩᱜ ᱜᱮᱭᱟ᱾ ᱢᱟᱱᱮ ᱱᱚᱝᱠᱟ ᱠᱟᱛᱷᱟ ᱨᱮ ᱢᱮᱱᱟᱜᱼᱟ, ᱦᱮᱸ ᱥᱮ, ᱢᱟᱱᱮ ᱡᱚᱜᱚᱱᱱᱟᱛᱷ, ᱢᱟᱱᱮ ᱵᱷᱚᱜᱚᱵᱟᱱ ᱡᱟᱦᱟᱸᱭ ᱡᱩᱫᱤ ᱨᱟᱛ ᱜᱟᱹᱰᱤ ᱪᱮᱛᱟᱱ ᱨᱮ ᱫᱚᱨᱥᱚᱱ ᱠᱚᱣᱟᱭ ᱥᱮ, ᱦᱳᱭ᱾ ᱩᱱᱤ ᱫᱚ ᱢᱟᱱᱮ ᱟᱹᱰᱤᱜᱟᱱ ᱠᱟᱹᱴᱤᱡ ᱢᱟᱱᱮ ᱯᱟᱯ ᱠᱚ ᱠᱟᱹᱴᱤᱡ ᱠᱷᱚᱸᱰᱚᱱ ᱧᱚᱜᱚᱜᱼᱟ᱾ ᱥᱟᱹᱨᱤ? ᱯᱟᱯ ᱠᱚ ᱪᱟᱵᱟᱜᱼᱟ, ᱢᱟᱱᱮ ᱩᱱᱤ ᱟᱹᱰᱤᱜᱟᱱ ᱢᱟᱱᱮ ᱯᱩᱱᱭᱚ ᱨᱤᱱᱤᱡ ᱢᱟᱱᱮ ᱵᱷᱟᱹᱜᱤᱫᱟᱨᱚᱜᱼᱟᱭ᱾ ᱛᱟᱦᱞᱮ ᱠᱷᱟᱱ ᱢᱟ ᱛᱤᱱᱟᱹᱜ, ᱚᱱᱟ ᱢᱟ ᱵᱟᱵᱚ ᱴᱷᱤᱠᱟᱹ ᱠᱟᱜᱼᱟ, ᱚᱠᱚᱭ ᱚᱠᱟ ᱞᱮᱠᱟ ᱵᱚ ᱯᱟᱯ ᱚᱱᱠᱟ ᱢᱟᱱᱮ ᱥᱟᱥᱛᱨᱚ ᱨᱮ ᱚᱞ ᱟᱠᱟᱱᱟ, ᱚᱱᱠᱟ ᱢᱮᱱᱟᱜᱼᱟ, ᱦᱮᱸ ᱥᱮ᱾ ᱟᱫᱚ ᱚᱱᱠᱟ ᱢᱟ ᱢᱮᱱ ᱠᱮᱫ ᱞᱮᱠᱟ, ᱢᱟᱱᱮ ᱵᱚᱸᱜᱟ ᱢᱟ ᱡᱚᱛᱚ ᱜᱮ ᱵᱚᱸᱜᱟ, ᱢᱟᱱᱮ ᱵᱷᱚᱜᱚᱵᱟᱱ ᱫᱚ ᱡᱚᱛᱚ ᱜᱮ ᱢᱤᱫᱴᱟᱝ ᱜᱮ ᱛᱟᱵᱚᱱᱟᱭ ᱵᱷᱚᱜᱚᱵᱟᱱ᱾ ᱛᱚ ᱚᱱᱮ ᱵᱟᱠᱚ ᱢᱮᱱ ᱠᱮᱫ ᱞᱮᱠᱟ, ᱵᱷᱮᱜᱟᱨ ᱵᱷᱮᱜᱟᱨ ᱡᱟᱹᱛᱤ ᱨᱮ ᱵᱷᱮᱜᱟᱨ ᱵᱷᱮᱜᱟᱨ ᱧᱩᱛᱩᱢ ᱛᱮ ᱟᱵᱚ ᱢᱟᱱᱮ ᱵᱷᱚᱜᱚᱵᱟᱱ ᱵᱚ ᱧᱩᱢ ᱦᱟᱞᱟᱝ ᱮ ᱠᱟᱱᱟ᱾ ᱪᱮᱫ ᱞᱮᱠᱟ ᱢᱟᱱᱮ ᱯᱟᱴᱷᱟᱬ ᱠᱚᱫᱚ ᱩᱱᱠᱩ ᱫᱚ ᱟᱞᱞᱟ ᱠᱚ ᱢᱮᱱᱟ, ᱦᱮᱸᱥᱮ? ᱦᱳᱭ᱾ ᱟᱨ ᱪᱮᱫ ᱪᱮᱫ ᱞᱮᱠᱟ ᱦᱤᱱᱫᱩ ᱦᱚᱲ ᱫᱚ ᱟᱵᱚ ᱥᱨᱤ ᱠᱨᱤᱥᱱᱚ, ᱦᱳᱭ᱾ ᱥᱨᱤ ᱨᱟᱢ ᱵᱟᱠᱷᱟᱱ ᱡᱚᱜᱚᱱᱱᱟᱛᱷ ᱵᱷᱚᱜᱚᱵᱟᱱ᱾ ᱟᱵᱚ ᱥᱟᱱᱛᱟᱲ ᱦᱚᱲ ᱫᱚ ᱢᱟᱱᱮ ᱢᱟᱨᱟᱝ ᱵᱩᱨᱩ, ᱡᱟᱦᱮᱨ ᱟᱭᱳ᱾ ᱦᱳᱭ᱾ ᱟᱨᱚ ᱠᱷᱨᱤᱥᱴᱤᱭᱟᱱ ᱠᱚᱫᱚ ᱡᱤᱥᱩ᱾ ᱢᱟᱱᱮ ᱡᱤᱥᱩ ᱵᱟᱵᱟ, ᱚᱱᱠᱟ ᱜᱮ᱾ ᱢᱟᱱᱮ ᱧᱩᱛᱩᱢ ᱫᱚ ᱵᱷᱮᱜᱟᱨ ᱵᱷᱮᱜᱟᱨ, ᱦᱚᱭᱛᱳ ᱨᱩᱯ ᱦᱚᱸ ᱵᱷᱮᱜᱟᱨ ᱵᱷᱮᱜᱟᱨ ᱦᱩᱭ ᱠᱚᱜᱼᱟ, ᱛᱚᱵᱮ ᱱᱚᱣᱟ ᱢᱟᱱᱮ ᱪᱟᱸᱫᱚ ᱤᱯᱤᱞ ᱨᱟᱦᱞᱟ ᱨᱤᱢᱤᱞ ᱱᱚᱣᱟ ᱫᱷᱟᱹᱨᱛᱤ ᱯᱩᱨᱤ ᱡᱤᱵᱽ ᱡᱤᱭᱟᱹᱞᱤ ᱥᱨᱤᱥᱴᱤᱠᱚᱨᱛᱟ ᱫᱚ ᱢᱟᱱᱮ ᱢᱤᱫ ᱦᱚᱲ ᱜᱮ ᱠᱟᱱᱟᱭ᱾ ᱵᱟᱪᱮ? ᱚᱱᱠᱟ ᱟᱫᱚ ᱵᱷᱮᱜᱟᱨ ᱵᱷᱮᱜᱟᱨ ᱟᱵᱚ ᱢᱟᱱᱮ ᱥᱚᱢᱯᱨᱚᱫᱟᱭ ᱨᱮ, ᱵᱷᱮᱜᱟᱨ ᱵᱷᱮᱜᱟᱨ ᱡᱟᱹᱛᱤ ᱨᱮ ᱟᱵᱚ ᱵᱷᱮᱜᱟᱨ ᱵᱷᱮᱜᱟᱨ ᱧᱩᱛᱩᱢ ᱛᱮ ᱩᱱᱤ ᱢᱤᱫᱴᱟᱝ ᱥᱤᱨᱡᱚᱱᱤᱭᱟᱹ, ᱢᱤᱫᱴᱟᱝ ᱵᱷᱚᱜᱚᱵᱟᱱ ᱜᱮ ᱵᱷᱮᱜᱟᱨ ᱵᱷᱮᱜᱟᱨ ᱧᱩᱛᱩᱢ ᱛᱮᱵᱚ ᱱᱮᱦᱚᱨ ᱡᱚᱦᱟᱨᱟᱭ ᱠᱟᱱᱟ᱾ ᱟᱫᱚ ᱚᱱᱟᱛᱮ ᱟᱨᱦᱚᱸ ᱱᱚᱝᱠᱟ ᱢᱟᱱᱮ ᱟᱵᱚ ᱛᱤᱱᱟᱹᱜ ᱜᱟᱱ ᱪᱚ ᱢᱟᱱᱮ ᱚᱱᱠᱟ ᱦᱚᱸ ᱢᱟᱱᱮ ᱧᱮᱞ ᱵᱟᱲᱟ ᱦᱩᱭ ᱟᱠᱟᱱᱟ, ᱟᱵᱚ ᱥᱟᱱᱛᱟᱲ ᱦᱚᱲ ᱠᱚᱦᱚᱸ, ᱦᱮᱸ ᱥᱮ? ᱢᱟᱱᱮ ᱠᱚ, ᱢᱟᱱᱮ ᱚᱱᱟ ᱫᱤᱠᱩᱣᱟᱜ ᱵᱚᱸᱜᱟ ᱵᱩᱨᱩ ᱠᱚᱴᱷᱮᱱ ᱫᱚ ᱵᱟᱵᱚᱱ ᱥᱮᱱᱚᱜᱼᱟ᱾ ᱟᱫᱚ ᱚᱱᱟ ᱢᱟ ᱦᱳᱭ ᱜᱮ, ᱟᱫᱚ ᱫᱤᱠᱩᱣᱟᱜ ᱵᱚᱸᱜᱟ ᱵᱩᱨᱩ ᱴᱷᱮᱱ ᱵᱟᱵᱚᱱ ᱪᱟᱞᱟᱜ ᱠᱷᱟᱱ, ᱟᱫᱚ ᱫᱤᱠᱩᱣᱟᱜ ᱵᱚᱸᱜᱟ ᱵᱩᱨᱩ ᱨᱮ ᱵᱟᱵᱚᱱ ᱪᱟᱞᱟᱜᱼᱟ, ᱵᱟᱠᱷᱟᱱ ᱫᱤᱠᱩ ᱯᱩᱥᱤ ᱠᱚ ᱢᱚᱱᱫᱤᱨ ᱟᱠᱟᱫᱼᱟ, ᱯᱩᱡᱟᱹᱜ ᱵᱟᱵᱚᱱ ᱪᱟᱞᱟᱜ ᱠᱟᱱᱟ᱾ ᱛᱚ ᱟᱞᱟᱝ ᱜᱮᱥᱮ ᱵᱟᱠᱷᱟᱱ ᱞᱟᱝ ᱢᱮᱱᱮᱜᱼᱟ ᱵᱟᱞᱟᱝ ᱪᱟᱞᱟᱜᱼᱟ, ᱠᱤ ᱵᱟᱝᱠᱷᱟᱱ ᱟᱨ ᱢᱤᱫ ᱦᱚᱲ ᱚᱠᱚᱭ ᱪᱚ ᱢᱮᱱᱟ ᱤᱧ ᱫᱚ ᱵᱟᱹᱧ ᱪᱟᱞᱟᱜᱼᱟ ᱚᱸᱰᱮ, ᱛᱚ ᱟᱨᱦᱚᱸ ᱛᱚ ᱦᱚᱲ ᱢᱮᱱᱟᱜ ᱠᱚᱜᱮᱭᱟ, ᱪᱟᱞᱟᱜ ᱜᱮᱭᱟ ᱠᱚ ᱦᱚᱲ ᱢᱟ᱾ ᱟᱪᱪᱷᱟ, ᱨᱩᱣᱟᱹᱜ ᱠᱟᱱᱟ ᱵᱚ, ᱦᱟᱹᱥᱩᱜ ᱠᱟᱱᱟ ᱵᱚᱱ, ᱛᱟᱦᱚᱞᱮ ᱠᱷᱟᱱ ᱩᱱ ᱡᱚᱠᱷᱚᱱ ᱫᱚ ᱪᱮᱫ ᱥᱟᱱᱛᱟᱲ ᱜᱮ ᱚᱱᱟ ᱰᱟᱠᱛᱚᱨ ᱠᱷᱟᱱᱟ ᱨᱮᱫᱚ ᱢᱮᱱᱟᱜ ᱠᱚᱣᱟ? ᱥᱟᱱᱛᱟᱲ ᱜᱮᱠᱚ ᱠᱷᱩᱞᱟᱹᱣ ᱟᱠᱟᱫ ᱰᱟᱠᱛᱚᱨ ᱠᱷᱟᱱᱟ ᱫᱚ, ᱫᱤᱠᱩ ᱯᱩᱥᱤ ᱫᱚ ᱵᱟᱝᱟ᱾ ᱚᱱᱠᱟ ᱠᱷᱚᱱ ᱩᱱᱤ ᱥᱟᱱᱛᱟᱲ ᱜᱮ ᱵᱟᱭ ᱨᱟᱱᱮᱫ ᱠᱚᱣᱟ, ᱵᱟᱭ ᱜᱩᱛᱩᱭᱮᱫ ᱠᱚᱣᱟ, ᱥᱟᱱᱛᱟᱲ ᱜᱮ, ᱥᱟᱱᱛᱟᱲ ᱴᱷᱮᱱ ᱜᱮᱛᱚ ᱠᱚ ᱪᱟᱞᱟᱣ ᱠᱚᱜᱼᱟ, ᱰᱟᱠᱛᱚᱨ ᱠᱷᱟᱱᱟ ᱠᱚᱢᱟ ᱵᱟᱠᱚ ᱪᱟᱞᱟᱣ ᱠᱚᱜᱼᱟ ᱦᱩᱱᱟᱹᱝ᱾ ᱟᱫᱚ ᱵᱟᱝᱟ, ᱱᱚᱣᱟ ᱫᱚ ᱪᱮᱫ ᱡᱚᱛᱚᱣᱟᱜ ᱜᱮ ᱡᱟᱹᱛᱤ, ᱮᱴᱟᱜ ᱡᱟᱹᱛᱤᱭᱟᱜ ᱵᱚᱱ ᱠᱤᱨᱤᱧ ᱞᱮᱱᱟᱝ ᱵᱚ ᱪᱟᱞᱟᱜ ᱠᱟᱱᱟ, ᱜᱩᱡᱩᱜ ᱠᱟᱱᱟ ᱵᱚᱱ, ᱢᱟᱱᱮ ᱠᱩᱝᱠᱟᱹᱞ ᱚᱲᱟᱜ ᱵᱚ ᱪᱟᱞᱟᱜ ᱠᱟᱱᱟ, ᱢᱟᱱᱮ ᱥᱚᱡᱷᱮ ᱠᱟᱛᱷᱟ ᱛᱮ ᱢᱮᱱ ᱞᱮᱠᱷᱟᱱ, ᱢᱟᱱᱮ ᱮᱱᱛᱮᱱᱚᱜ ᱧᱮᱞᱚᱜᱚᱜ ᱠᱟᱱᱟ, ᱢᱟᱱᱮ ᱚᱠᱚᱭ ᱪᱮᱛᱟᱱ ᱨᱮᱦᱚᱸ ᱢᱟᱱᱮ ᱚᱱᱠᱟ ᱦᱤᱝᱥᱟᱹ ᱦᱤᱯᱤᱥᱟᱹ ᱥᱮ ᱚᱠᱚᱭ ᱦᱚᱸ ᱢᱟᱱᱮ ᱱᱤᱫᱟᱹᱣ ᱦᱤᱱ ᱚᱱᱠᱟ ᱫᱚ ᱢᱟᱱᱮ ᱵᱟᱭ ᱫᱚᱨᱠᱟᱨᱚᱜ ᱠᱟᱱ ᱛᱟᱵᱚᱱᱟ᱾ ᱢᱟᱱᱮ ᱡᱚᱛᱚ ᱦᱚᱲ ᱜᱮᱵᱚᱱ ᱥᱚᱢᱟᱱᱟ᱾ ᱢᱟᱱᱮ ᱫᱤᱠᱩ ᱯᱩᱥᱤ ᱦᱚᱸ ᱩᱱᱠᱩ ᱦᱚᱸ ᱢᱟᱱ ᱥᱚᱱᱢᱟᱱ ᱵᱚ ᱮᱢᱟ ᱠᱚᱣᱟ, ᱪᱷᱟᱹᱛᱤᱠ ᱦᱚᱸ, ᱟᱨ ᱵᱟᱝ ᱡᱟᱦᱟᱸᱭ ᱜᱮ ᱮᱴᱟᱜ ᱢᱟᱱᱮ ᱢᱩᱥᱞᱤᱢ ᱦᱩᱭᱩᱜ ᱟᱨ ᱵᱟᱝ ᱠᱷᱨᱤᱥᱴᱤᱭᱟᱱ ᱦᱩᱭᱩᱜ, ᱡᱚᱛᱚ ᱨᱮᱜᱮ ᱢᱟᱱᱮ ᱡᱚᱛᱚ ᱨᱮᱜᱮ ᱜᱚᱨᱚᱡᱽ ᱫᱩᱞᱟᱹᱲ, ᱟᱨ ᱡᱚᱛᱚ ᱦᱚᱲᱟᱜ ᱥᱚᱢᱟᱡᱽ ᱜᱮ ᱢᱟᱱᱮ ᱜᱚᱨᱚᱡᱟᱜᱼᱟ ᱵᱚᱱ, ᱟᱨ ᱢᱟᱱᱮ ᱡᱚᱛᱚ ᱦᱚᱲᱟᱜ ᱜᱮ ᱢᱟᱱᱮ ᱢᱟᱱ ᱥᱚᱱᱢᱟᱱ ᱵᱚᱱ ᱮᱢᱟᱜᱼᱟ, ᱡᱚᱛᱚ ᱨᱤᱱ ᱵᱚᱸᱜᱟ ᱵᱩᱨᱩ ᱜᱮ ᱢᱟᱱ ᱥᱚᱱᱢᱟᱱ ᱵᱚᱱ ᱮᱢᱟ ᱠᱚᱣᱟ᱾ ᱦᱮᱸ ᱪᱮ? ᱟᱫᱚ ᱵᱟᱝ ᱚᱱᱠᱟ ᱦᱚᱸ ᱢᱟᱱᱮ ᱤᱭᱩᱴᱩᱵᱽ ᱠᱚᱨᱮ ᱚᱱᱠᱟ ᱧᱮᱞ ᱵᱟᱲᱟ ᱟᱠᱟᱱᱟ, ᱢᱟᱱᱮ ᱟᱵᱚ ᱥᱟᱱᱛᱟᱲ ᱦᱚᱲ ᱠᱚᱦᱚᱸ ᱚᱱᱠᱟ ᱢᱟᱱᱮᱧ ᱟᱸᱡᱚᱢ ᱵᱟᱲᱟ ᱟᱠᱟᱫ ᱠᱚᱣᱟ, ᱮᱱᱛᱮ ᱦᱤᱱᱫᱩ ᱨᱮᱱ ᱡᱟᱦᱟᱸ ᱵᱚᱸᱜᱟ ᱵᱩᱨᱩ ᱠᱚ ᱚᱱᱠᱟ ᱢᱟᱱᱮ ᱠᱚ ᱱᱤᱫᱟᱹᱣ ᱠᱚᱣᱟ, ᱦᱤᱱ ᱠᱚᱣᱟ ᱠᱚ᱾ ᱢᱩᱨᱢᱩ ᱫᱤᱫᱤ, ᱦᱳᱭ᱾ ᱟᱫᱚ ᱩᱱᱤ ᱡᱚᱠᱷᱚᱱ ᱢᱚᱱᱫᱤᱨᱮ ᱡᱚᱜ ᱠᱮᱜᱼᱟ, ᱚᱱᱟ ᱨᱮᱭᱟᱜ ᱦᱚᱸ ᱟᱹᱰᱤᱜᱟᱱ ᱦᱚᱲᱤᱧ ᱧᱮᱞᱮᱜᱼᱟ, ᱱᱚᱝᱠᱟ ᱤᱭᱩᱴᱩᱵᱽ ᱠᱚᱨᱮ ᱠᱚ ᱞᱟᱹᱭ ᱦᱚᱪᱚᱭᱟ, ᱩᱱᱤ ᱢᱟᱱᱮ ᱚᱱᱟᱭ ᱡᱚᱜ ᱠᱮᱫ ᱨᱮᱭᱟᱜ, ᱚᱱᱟ ᱨᱮᱭᱟᱜ ᱟᱹᱰᱤᱜᱟᱱ ᱠᱚ ᱡᱮᱨᱟᱭᱮᱜᱼᱟ᱾ ᱛᱟᱦᱚᱞᱮ ᱚᱱᱠᱟ ᱢᱟ ᱟᱵᱚ ᱨᱮᱸᱜᱮᱡ ᱚᱨᱮᱡ ᱦᱚᱲ ᱢᱮᱱᱟᱜ ᱵᱚᱱᱟ, ᱚᱠᱚᱭ ᱫᱚ ᱨᱟᱺᱰᱤ ᱴᱩᱣᱟᱹᱨ ᱦᱚᱲ ᱦᱚᱸ ᱢᱮᱱᱟᱜ ᱵᱚᱱᱟ, ᱫᱤᱠᱩ ᱯᱩᱥᱤ ᱚᱲᱟᱜ ᱨᱮ ᱱᱚᱜᱼᱚᱭ ᱵᱟᱡᱟᱨ ᱱᱟᱜᱟᱨ ᱨᱮ ᱜᱟᱥᱟᱣ ᱜᱤᱛᱤᱞ ᱠᱤ ᱵᱟᱝᱠᱷᱟᱱ ᱚᱲᱟᱜ ᱫᱩᱣᱟᱹᱨ ᱟᱹᱨᱩᱵ ᱤᱭᱟᱹ ᱨᱮ ᱠᱟᱛᱮᱫ ᱵᱚ ᱟᱹᱥᱩᱞᱚᱜ ᱠᱟᱱ ᱜᱮᱭᱟ᱾ ᱡᱟᱦᱟᱸ ᱠᱟᱛᱮᱫ ᱛᱚ ᱦᱚᱲ ᱠᱚ ᱟᱹᱥᱩᱞᱚᱜ ᱠᱟᱱ ᱜᱮᱭᱟ᱾ ᱚᱱᱠᱟ ᱠᱷᱟᱱ ᱫᱚ ᱩᱱᱤ ᱨᱮᱸᱜᱮᱡ ᱚᱨᱮᱡ ᱦᱚᱲ ᱛᱚᱵᱮ ᱟᱵᱚ ᱥᱟᱱᱛᱟᱲ ᱡᱟᱹᱛᱤ ᱨᱮᱜᱮ ᱛᱚ ᱦᱟᱯᱮ ᱱᱩᱭ ᱫᱚ ᱟᱹᱰᱤ ᱨᱮᱸᱜᱮᱡ ᱱᱟᱪᱟᱨ ᱢᱮᱱᱟᱜ ᱟᱠᱟᱫᱮᱭᱟ, ᱤᱧ ᱚᱲᱟᱜ ᱨᱤᱧ ᱟᱹᱜᱩᱭ ᱛᱤᱧ ᱪᱚᱲᱟᱣᱮᱭᱟ, ᱚᱱᱠᱟ ᱢᱟᱛᱚ ᱵᱟᱵᱚᱱ ᱪᱚᱲᱟᱣᱮᱫ ᱠᱚᱣᱟ ᱦᱚᱲ᱾ ᱟᱨ ᱚᱱᱟ ᱫᱤᱠᱩ ᱯᱩᱥᱤ ᱚᱲᱟᱜ ᱤᱭᱟᱹ ᱮᱱᱛᱮ ᱢᱚᱱᱫᱤᱨ ᱵᱚᱱ ᱪᱟᱞᱟᱜ ᱠᱟᱱ ᱠᱷᱟᱹᱛᱤᱨ ᱛᱮ ᱥᱮ ᱵᱚᱸᱜᱟ ᱵᱩᱨᱩ ᱵᱚᱱ ᱪᱟᱞᱟᱜ ᱠᱟᱱ ᱠᱷᱟᱹᱛᱤᱨ ᱛᱮ ᱠᱚ ᱚᱱᱠᱟ ᱠᱚ ᱵᱮᱱᱟᱣ ᱵᱟᱲᱟ ᱟᱠᱟᱫᱼᱟ ᱮᱱᱛᱮᱱᱚᱜ, ᱵᱷᱤᱰᱤᱭᱳ ᱠᱚ ᱱᱟᱦᱟᱜ ᱠᱚ ᱟᱲᱟᱜ ᱵᱟᱲᱟ ᱟᱠᱟᱫᱼᱟ, ᱧᱮᱞᱚᱜ ᱠᱟᱱᱟ ᱮᱱᱛᱮᱱᱚᱜ᱾ ᱵᱟᱝᱠᱷᱟᱱ ᱤᱧᱟᱹᱜ ᱦᱤᱥᱟᱹᱵ ᱫᱚ ᱪᱮᱫ, ᱡᱚᱛᱚᱣᱟᱜ ᱜᱮ ᱱᱚᱜᱼᱚᱭ ᱫᱤᱠᱩ ᱯᱩᱥᱤ ᱴᱷᱮᱡ ᱠᱷᱚᱱᱟᱜ ᱵᱚᱱ ᱟᱹᱜᱩ ᱞᱮᱱᱟᱝ ᱜᱮᱵᱚᱱ ᱪᱚᱲᱟᱜ ᱠᱟᱱᱟ᱾ ᱡᱟᱦᱟᱸ ᱤᱧᱟᱹᱜ ᱩᱭᱦᱟᱹᱨ ᱛᱮ ᱦᱚᱸ, ᱢᱟᱱᱮ, ᱚᱱᱠᱟ ᱜᱤᱧ ᱢᱮᱱᱟ, ᱢᱟᱱᱮ, ᱵᱚᱸᱜᱟ ᱵᱩᱨᱩ ᱫᱚ, ᱢᱟᱱᱮ, ᱡᱚᱛᱚ ᱦᱚᱲᱟᱜ ᱛᱷᱟᱱ ᱨᱮᱜᱮ ᱵᱚ ᱥᱮᱱ ᱫᱟᱲᱮᱭᱟᱜᱼᱟ᱾ ᱚᱱᱠᱟ ᱫᱚ, ᱢᱟᱱᱮ, ᱢᱟᱱᱟ ᱵᱟᱨᱚᱱ ᱦᱚᱸ ᱵᱟᱹᱱᱩᱜ ᱟᱱᱟ᱾ ᱢᱚᱱᱫᱤᱨ ᱦᱚᱸᱵᱚ ᱥᱮᱱ ᱫᱟᱲᱮᱭᱟᱜᱼᱟ᱾ ᱢᱚᱱᱫᱤᱨ ᱢᱤᱫ ᱦᱚᱲᱮ ᱥᱮᱱᱚᱜᱼᱟ, ᱩᱱᱤ ᱢᱟᱱᱟ ᱢᱮᱭᱟᱭ ᱠᱤ? ᱫᱤᱠᱩ ᱦᱚᱲ ᱠᱚ ᱢᱟᱱᱟ, ᱵᱟᱠᱚ ᱢᱟᱱᱟ ᱵᱚᱱᱟ᱾ ᱢᱟᱱᱟ ᱦᱚᱸ, ᱟᱨ ᱟᱵᱚ ᱦᱚᱸ ᱢᱟᱱᱟ ᱫᱚ ᱜᱟᱱᱚᱜᱼᱟ᱾ ᱥᱤᱵᱚᱨᱟᱛᱨᱤ ᱠᱚᱨᱮ ᱡᱚᱛᱚ ᱜᱮᱵᱚ ᱪᱟᱞᱟᱜ ᱠᱟᱱᱟ᱾ ᱟᱵᱚ ᱥᱟᱱᱛᱟᱲ ᱠᱚᱦᱚᱸ ᱵᱚᱱ ᱪᱟᱞᱟᱜ ᱠᱟᱱ ᱜᱮᱭᱟ, ᱫᱤᱠᱩ ᱯᱩᱥᱤ ᱡᱚᱛᱚᱡ ᱜᱮᱵᱚ ᱪᱟᱞᱟᱜ ᱠᱟᱱᱟ ᱥᱤᱵᱚᱨᱟᱛᱨᱤ ᱨᱮ᱾ ᱮᱱᱛᱮ ᱦᱳᱭ, ᱥᱤᱵᱚᱨᱟᱛᱨᱤ ᱨᱮ ᱟᱞᱮ ᱡᱚᱲᱟ ᱵᱚ ᱪᱟᱞᱟᱜ ᱠᱟᱱᱟ᱾ ᱥᱮᱱ ᱦᱚᱸ ᱫᱚᱨᱠᱟᱨ ᱜᱮ, ᱟᱨ ᱡᱚᱛᱚ ᱨᱮᱱ ᱵᱚᱸᱜᱟ ᱵᱩᱨᱩ ᱴᱷᱮᱱ ᱜᱮ ᱜᱚᱨᱚᱡᱽ ᱫᱩᱞᱟᱹᱲ ᱦᱚᱸ ᱫᱚᱨᱠᱟᱨ ᱜᱮ᱾ ᱟᱫᱚ ᱚᱱᱮ ᱢᱟᱱᱮ ᱟᱵᱚ ᱢᱤᱢᱤᱫᱴᱟᱝ ᱦᱚᱲᱟᱜ ᱚᱱᱠᱟ ᱟᱸᱡᱚᱢᱚᱜ ᱠᱟᱱᱟ, ᱥᱟᱱᱛᱟᱲ ᱦᱚᱲᱟᱜ ᱠᱚ, ᱢᱟᱱᱮ ᱦᱤᱱ ᱞᱮᱠᱟ ᱠᱚ ᱠᱟᱛᱷᱟᱭᱟᱠᱚ᱾ ᱚᱱᱟ ᱦᱤᱱ ᱢᱟ ᱛᱚ ᱚᱱᱠᱟ ᱢᱟ ᱢᱟᱱᱮ ᱵᱟᱭ ᱡᱩᱛᱩᱜᱚᱜ ᱠᱟᱱᱟ᱾ ᱡᱩᱫᱤ ᱡᱟᱦᱟᱸᱭ ᱦᱚᱲ ᱡᱩᱫᱤ ᱢᱤᱫᱴᱟᱝ ᱡᱟᱹᱛᱤ ᱨᱮᱱ ᱵᱚᱸᱜᱟ ᱵᱩᱨᱩᱭ ᱦᱤᱱ ᱠᱚᱣᱟ, ᱢᱤᱫᱴᱟᱝ ᱥᱚᱢᱟᱡᱽ ᱨᱮᱱ ᱵᱚᱸᱜᱟ ᱵᱩᱨᱩᱭ ᱦᱤᱱ ᱠᱚᱣᱟ, ᱤᱧ ᱢᱟᱧ ᱢᱮᱱᱟ ᱢᱟᱱᱮ ᱩᱱᱤ ᱦᱚᱲ ᱜᱮᱛᱚ ᱟᱹᱰᱤ ᱦᱤᱱ ᱨᱤᱱᱤᱡ ᱦᱚᱲ ᱠᱟᱱᱟᱭ᱾ ᱦᱤᱱ ᱨᱤᱱᱤᱡ ᱦᱚᱲ ᱱᱚᱜᱼᱚᱭ ᱜᱤᱫᱽᱨᱟᱹ ᱠᱚᱠᱚ ᱡᱟᱱᱟᱢᱚᱜ ᱠᱟᱱᱟ, ᱱᱚᱜᱼᱚᱭ ᱫᱷᱩᱵᱤ ᱪᱚᱝ, ᱚᱠᱚᱭ ᱥᱮ ᱠᱷᱟᱲᱭᱟ ᱪᱚᱝ, ᱚᱠᱚᱭ ᱠᱚᱪᱚ ᱱᱚᱜᱼᱚᱭ ᱵᱚᱱ, ᱩᱱᱠᱩ ᱠᱚᱵᱚᱱ ᱫᱚᱨᱠᱟᱨ, ᱩᱱᱠᱩ ᱮᱱᱟᱝ ᱠᱟᱹᱢᱤ ᱛᱟᱵᱚᱱ ᱜᱟᱱᱚᱜ ᱠᱟᱱᱟ ᱵᱚᱱ᱾ ᱪᱚ ᱫᱷᱟᱹᱭ ᱵᱩᱰᱷᱤᱭᱮᱫ ᱠᱚᱣᱟ ᱵᱚᱱ ᱩᱱᱠᱩ ᱠᱚᱜᱮ᱾ ᱛᱚ ᱟᱵᱚ ᱥᱟᱱᱛᱟᱲ ᱢᱟ ᱩᱱᱟᱹᱜ ᱚᱱᱠᱟ ᱱᱚᱜᱼᱚᱭ ᱡᱟᱦᱟᱸ ᱠᱚᱨᱮᱧ ᱪᱟᱞᱟᱣ ᱟᱠᱟᱱ ᱨᱮᱦᱚᱸ ᱛᱚ ᱪᱷᱩᱛ ᱪᱷᱟᱹᱴᱭᱟᱹᱨ ᱱᱚᱜᱼᱚᱭ ᱠᱚ ᱱᱮᱣᱛᱟ ᱟᱠᱟᱫ ᱵᱚᱱᱟ, ᱩᱴᱷᱟᱹᱣ ᱟᱠᱟᱱᱟ ᱵᱚᱱ, ᱛᱚ ᱟᱵᱚ ᱥᱟᱱᱛᱟᱲ ᱡᱟᱹᱛᱤ ᱨᱮᱱ ᱫᱚ ᱫᱷᱟᱹᱭ ᱵᱩᱰᱷᱤ ᱜᱮ ᱵᱟᱹᱧ ᱧᱮᱞ ᱟᱠᱟᱫ ᱠᱚᱣᱟ᱾ ᱛᱚ ᱦᱳᱭ, ᱢᱟᱱᱮ ᱚᱠᱟ ᱫᱤᱥᱚᱢ ᱠᱚᱨᱮ ᱫᱚᱠᱚ ᱫᱷᱟᱹᱭ ᱵᱩᱰᱷᱤ ᱟᱠᱟᱫ ᱠᱚᱜᱮᱭᱟ ᱥᱟᱱᱛᱟᱲ ᱡᱟᱹᱛᱤ ᱦᱚᱸ, ᱚᱱᱟ ᱫᱚ ᱟᱵᱚ ᱡᱟᱦᱟᱸ ᱦᱚᱥᱯᱤᱴᱟᱞ ᱵᱚ ᱤᱫᱤ ᱠᱚᱣᱟ ᱜᱤᱫᱽᱨᱟᱹ ᱠᱚᱦᱚᱸ, ᱩᱱᱠᱩ ᱡᱟᱦᱟᱸ ᱱᱟᱹᱨ ᱠᱚ ᱜᱮᱫ ᱠᱚᱣᱟ, ᱩᱱᱠᱩ ᱠᱚᱦᱚᱸ ᱛᱚ ᱫᱤᱠᱩ ᱛᱩᱞᱩᱡ ᱛᱮᱜᱮ ᱠᱟᱹᱢᱤ ᱛᱚᱨᱟᱜ ᱠᱟᱱ ᱛᱟᱵᱚᱱᱟ᱾ ᱠᱟᱹᱢᱤ ᱛᱚᱨᱟᱜ ᱠᱟᱱ ᱛᱟᱵᱚᱱᱟ᱾ ᱛᱚᱵᱮ ᱩᱭᱦᱟᱹᱨ ᱞᱮᱠᱷᱟᱱ ᱫᱚ ᱢᱟᱱᱮ ᱡᱚᱛᱚ ᱦᱚᱲᱟᱜ ᱢᱟᱱᱮ ᱥᱚᱯᱚᱦᱚᱫ ᱛᱮᱜᱮ ᱱᱚᱣᱟ ᱫᱷᱟᱹᱨᱛᱤ ᱫᱩᱱᱤᱭᱟᱹ ᱫᱚ ᱪᱟᱹᱞᱩᱜ ᱠᱟᱱᱟ ᱛᱟᱵᱚᱱ, ᱦᱮᱸ ᱥᱮ? ᱡᱚᱛᱚ ᱦᱚᱲᱟᱜ ᱜᱮ ᱜᱚᱲᱚ ᱢᱮᱱᱟᱜᱼᱟ ᱚᱸᱰᱮ ᱫᱚ᱾ ᱠᱷᱟᱹᱞᱤ ᱟᱵᱚ ᱮᱠᱷᱮᱱ ᱥᱟᱱᱛᱟᱲ ᱡᱟᱹᱛᱤ ᱨᱮᱱ ᱥᱩᱢᱩᱝ ᱛᱮᱜᱮ, ᱟᱵᱚ ᱥᱩᱢᱩᱝ ᱛᱮᱜᱮ ᱟᱵᱚᱣᱟᱜ ᱥᱟᱶᱛᱟ ᱡᱟᱹᱛᱤ ᱪᱟᱹᱞᱩᱜ ᱠᱟᱱᱟ, ᱚᱱᱠᱟ ᱠᱟᱛᱷᱟ ᱦᱚᱸ ᱵᱟᱝᱜᱮ᱾ ᱢᱟᱱᱮ ᱚᱸᱰᱮ ᱫᱚ ᱟᱵᱚᱣᱟᱜ ᱥᱟᱶᱛᱟ ᱡᱟᱹᱛᱤ ᱢᱟᱱᱮ ᱛᱚᱨᱟᱣ ᱨᱟᱠᱟᱵ ᱞᱟᱜᱟᱱ ᱛᱮᱫᱚ ᱚᱸᱰᱮ ᱫᱚ ᱢᱤᱫᱴᱟᱝ ᱯᱟᱴᱷᱟᱱ ᱦᱚᱲ ᱦᱚᱸ ᱢᱟᱱᱮ ᱡᱳᱜᱽᱫᱟᱱ ᱢᱮᱱᱟᱭ ᱜᱮᱭᱟ᱾ ᱦᱤᱱᱫᱩ ᱨᱤᱱᱤᱡ ᱦᱚᱲ ᱦᱚᱸ ᱢᱮᱱᱟᱭ ᱜᱮᱭᱟ᱾ ᱟᱫᱚ ᱟᱡ, ᱩᱱᱤ ᱦᱚᱲ, ᱡᱟᱦᱟᱸᱭ ᱦᱚᱲ ᱱᱚᱝᱠᱟᱭ ᱞᱟᱹᱭ ᱦᱚᱪᱚᱭᱟ, ᱩᱱᱤ ᱦᱚᱲ ᱫᱚ ᱪᱮᱫ ᱟᱫᱚ ᱱᱚᱝᱠᱟ ᱤᱭᱟᱹ ᱞᱮᱠᱷᱟᱱ ᱪᱮᱫ ᱡᱟᱹᱛᱤ ᱪᱟᱞᱟᱜ ᱠᱟᱱ ᱛᱟᱵᱚᱱ ᱛᱮ? ᱪᱮᱫ ᱠᱷᱟᱹᱛᱤᱨ ᱟᱫᱚ ᱡᱟᱹᱛᱤ ᱪᱟᱞᱟᱜ ᱛᱟᱵᱚᱱᱟ? ᱡᱟᱹᱛᱤ ᱢᱟ ᱵᱟᱭ ᱪᱟᱞᱟᱜ ᱠᱟᱱ ᱛᱟᱵᱚᱱᱟ ᱪᱟᱞᱟᱣ ᱢᱟ᱾ ᱚᱱᱠᱟ ᱡᱩᱫᱤ ᱡᱟᱹᱛᱤ ᱪᱟᱞᱟᱣ ᱠᱚᱜ ᱠᱷᱟᱱ ᱢᱟ ᱟᱵᱚ ᱢᱟ ᱦᱩᱱᱟᱹᱝ ᱰᱟᱠᱛᱚᱨ ᱚᱲᱟᱜ ᱜᱮ ᱵᱟᱵᱚᱱ ᱥᱮᱱ ᱠᱚᱜᱼᱟ᱾ ᱜᱤᱫᱽᱨᱟᱹ ᱠᱚ ᱦᱩᱭᱩᱜ ᱠᱟᱱ ᱨᱮᱦᱚᱸ ᱛᱚ ᱰᱟᱠᱛᱚᱨ ᱚᱲᱟᱜ ᱜᱮ ᱵᱟᱵᱚᱱ ᱪᱟᱞᱟᱜᱼᱟ ᱦᱩᱱᱟᱹᱝ᱾ ᱥᱮ ᱨᱩᱣᱟᱹᱜ ᱨᱮ ᱦᱟᱹᱥᱩᱜ ᱨᱮᱦᱚᱸ ᱰᱟᱠᱛᱚᱨ ᱚᱲᱟᱜ ᱜᱮ ᱵᱟᱵᱚᱱ, ᱟᱵᱚ ᱢᱟ ᱮᱴᱟᱜ ᱡᱟᱹᱛᱤ ᱠᱚ ᱡᱚᱴᱮᱫ ᱵᱚᱱᱟ ᱠᱤ ᱵᱟᱠᱷᱟᱡ ᱮᱴᱟᱜ ᱡᱟᱹᱛᱤ ᱴᱷᱮᱡ ᱮᱢ ᱞᱮᱵᱮᱫ ᱮᱱᱟ, ᱫᱷᱩᱱᱟᱹᱱ ᱮᱢ ᱪᱟᱞᱟᱜ ᱠᱷᱟᱱ ᱚᱸᱰᱮ ᱠᱷᱟᱱ ᱜᱮᱛᱚ ᱡᱟᱹᱛᱤ ᱢᱟ ᱟᱢ ᱢᱟᱢ ᱪᱟᱞᱟᱜᱼᱟ ᱦᱩᱱᱟᱹᱝ᱾ ᱟᱫᱚ ᱚᱱᱠᱟ ᱛᱮᱢᱟ ᱡᱟᱹᱛᱤ ᱢᱟ ᱵᱟᱭ, ᱦᱟᱴ ᱵᱟᱴ ᱡᱟᱦᱟᱸ ᱨᱮᱜᱮ ᱵᱚ ᱪᱟᱞᱟᱜ ᱠᱟᱱᱟ, ᱜᱟᱹᱰᱤ ᱛᱮᱦᱚᱸ ᱵᱚ ᱫᱮᱡ ᱪᱟᱞᱟᱜ ᱠᱟᱱᱟ, ᱮᱴᱟᱜ ᱡᱟᱹᱛᱤᱭᱟᱜ ᱜᱟᱹᱰᱤ ᱨᱮᱜᱮᱢ ᱫᱮᱡᱚᱜ ᱠᱟᱱᱟ, ᱮᱴᱟᱜ ᱡᱟᱹᱛᱤ ᱦᱚᱲ ᱜᱮᱠᱚ ᱯᱮᱨᱮᱡ ᱠᱚᱜ ᱠᱟᱱᱟ ᱚᱱᱟ ᱠᱚᱨᱮ ᱦᱚᱸ᱾ ᱟᱨ ᱱᱚᱜᱼᱚᱭ ᱡᱮ ᱨᱮᱸᱜᱮᱡ ᱚᱨᱮᱡ ᱦᱚᱲ ᱱᱚᱜᱼᱚᱭ ᱛᱚ ᱛᱟᱹᱢᱤᱞᱱᱟᱹᱰᱩ ᱠᱚ ᱪᱟᱞᱟᱜ ᱠᱟᱱᱟ ᱠᱤ ᱵᱟᱠᱷᱟᱱ ᱪᱤᱱᱟᱹᱭ ᱵᱟᱡᱟᱨ ᱠᱚ ᱪᱟᱞᱟᱜ ᱠᱟᱱᱟ, ᱟᱹᱰᱤ ᱚᱱᱠᱟ ᱠᱟᱹᱢᱤ ᱡᱚᱝ ᱠᱚ ᱪᱟᱞᱟᱜ ᱠᱟᱱᱟ ᱠᱚ, ᱤᱱᱟᱹ ᱠᱚᱨᱮ ᱠᱚ ᱠᱟᱹᱢᱤ ᱟᱹᱜᱩᱭᱮᱫ ᱛᱮ ᱠᱤᱪᱷᱤ ᱠᱚ ᱪᱚᱲᱟᱜ ᱠᱟᱱᱟ ᱦᱚᱲ ᱠᱚᱦᱚᱸ᱾ ᱛᱚ ᱚᱱᱟ ᱠᱚᱨᱮ ᱦᱚᱸᱛᱚ ᱮᱴᱟᱜ ᱡᱟᱹᱛᱤ ᱜᱮ ᱱᱚᱜᱼᱚᱭ ᱠᱳᱢᱯᱟᱱᱤ ᱠᱚᱠᱚ ᱠᱷᱩᱞᱟᱹᱣ ᱟᱠᱟᱫ, ᱪᱮᱫ ᱥᱟᱱᱛᱟᱲ ᱡᱟᱹᱛᱤ ᱠᱚ ᱠᱷᱩᱞᱟᱹᱣ ᱟᱠᱟᱫ ᱛᱮ? ᱢᱟᱱᱮ ᱢᱮᱱ ᱞᱮᱠᱷᱟᱱ ᱫᱚ ᱟᱹᱰᱤᱜᱟᱱ ᱡᱩᱫᱤ ᱤᱭᱟᱹ ᱞᱮᱠᱷᱟᱱ ᱫᱚ, ᱢᱟᱱᱮ ᱚᱱᱠᱟ ᱛᱮᱫᱚ ᱵᱟᱵᱚ ᱪᱚᱲᱟᱣ ᱫᱟᱲᱮᱭᱟᱜᱼᱟ᱾ ᱦᱮᱸ ᱪᱮ? ᱢᱟᱱᱮ ᱪᱚᱲᱟᱣ ᱞᱟᱜᱟᱱ ᱛᱮᱫᱚ ᱢᱟᱱᱮ ᱡᱚᱛᱚ ᱦᱚᱲ ᱥᱟᱞᱟᱜ ᱛᱮᱜᱮ ᱥᱟᱶᱛᱮ ᱛᱟᱲᱟᱢ ᱠᱟᱛᱮᱱ ᱪᱚᱲᱟᱣ ᱦᱩᱭᱩᱜᱼᱟ᱾ ᱢᱟᱱᱮ ᱡᱚᱛᱚ ᱦᱚᱲᱟᱜ ᱢᱟᱱᱮ ᱜᱚᱲᱚ ᱥᱚᱯᱚᱦᱚᱫ ᱤᱫᱤ ᱠᱟᱛᱮᱱ ᱜᱮ ᱪᱚᱲᱟᱣ ᱦᱩᱭᱩᱜᱼᱟ᱾ ᱢᱟᱱᱮ ᱚᱱᱠᱟ ᱡᱮ ᱚᱠᱚᱭ ᱪᱮᱛᱟᱱ ᱨᱮ ᱚᱱᱠᱟ ᱢᱟᱱᱮ ᱦᱤᱱ ᱵᱷᱟᱵᱽᱱᱟ ᱵᱚᱱ ᱫᱚᱦᱚᱭᱟ, ᱥᱮ ᱢᱤᱫᱴᱟᱝ ᱚᱜᱚᱨᱚᱡᱽ, ᱩᱱᱠᱩ ᱫᱚᱵᱚᱱ ᱢᱟᱱᱮ ᱫᱩᱥᱟᱹᱣ ᱠᱚᱣᱟ ᱵᱚᱱ, ᱦᱤᱱ ᱟᱵᱚᱱ, ᱱᱤᱫᱟᱹᱣ ᱟᱵᱚᱱ, ᱚᱱᱟ ᱡᱤᱱᱤᱥ ᱫᱚ ᱵᱟᱝᱜᱮ᱾ ᱥᱚᱢᱟᱱ ᱡᱤᱵᱚᱱ ᱠᱟᱱ ᱛᱟᱵᱚᱱᱟ, ᱡᱚᱛᱚ ᱦᱚᱲᱟᱜ ᱜᱮ ᱥᱚᱢᱟᱱ ᱨᱟᱹᱥᱠᱟᱹ ᱠᱟᱱᱟ᱾ ᱵᱟᱠᱷᱟᱱ ᱚᱱᱠᱟ ᱩᱱᱤ ᱦᱚᱲᱮ ᱞᱟᱹᱭᱮᱫ ᱨᱮᱦᱚᱸ ᱛᱚ ᱱᱚᱜᱼᱚᱭ ᱡᱟᱦᱟᱸᱭ ᱦᱚᱲᱟᱜ ᱮ ᱢᱮᱱ ᱠᱮᱜᱼᱟ ᱞᱮᱠᱟ, ᱩᱱᱤ ᱚᱠᱟ ᱞᱮᱠᱟ ᱠᱟᱛᱮ ᱮ ᱪᱚᱲᱟᱜ ᱠᱟᱱᱟ ᱠᱤ ᱵᱟᱠᱷᱟᱱ ᱚᱠᱟ ᱞᱮᱠᱟ ᱠᱟᱛᱮ ᱟᱡ ᱜᱤᱫᱽᱨᱟᱹ ᱯᱤᱫᱽᱨᱟᱹᱭ ᱟᱹᱥᱩᱞᱮᱫ ᱠᱚᱣᱟ, ᱛᱚ ᱚᱱᱟ ᱠᱤ ᱵᱩᱡᱷᱟᱹᱣᱮᱫ ᱛᱮ? ᱚᱱᱟ ᱢᱟᱛᱚ ᱵᱟᱭ ᱵᱩᱡᱷᱟᱹᱣᱮᱫ ᱛᱟᱠᱚᱣᱟ, ᱟᱡ ᱛᱤᱱᱟᱹᱜ ᱤᱭᱟᱹ ᱠᱟᱛᱮ ᱜᱤᱫᱽᱨᱟᱹ ᱯᱤᱫᱽᱨᱟᱹᱭ ᱟᱹᱥᱩᱞᱮᱫ ᱠᱚᱣᱟ, ᱟᱡ ᱮᱱᱛᱮᱫ ᱩᱱᱟᱹᱜ ᱤᱭᱟᱹ ᱟᱠᱚ ᱯᱷᱮᱢᱮᱞᱤ ᱦᱚᱸᱭ ᱪᱚᱲᱟᱣᱮᱫ ᱛᱟᱠᱚᱣᱟ᱾ ᱛᱚ ᱚᱱᱟ ᱦᱩᱱᱟᱹᱝ ᱚᱱᱠᱟ ᱡᱟᱦᱟᱸᱭ ᱵᱚᱱ ᱢᱮᱱᱟ, ᱩᱱᱤ ᱜᱮ ᱦᱩᱱᱟᱹᱝ ᱵᱚᱱ ᱪᱚᱲᱟᱣ ᱤᱫᱤ ᱠᱮᱠᱚ, ᱛᱟᱦᱚᱞᱮ ᱠᱷᱟᱱ ᱫᱚ ᱚᱱᱟ ᱫᱚᱭ ᱢᱮᱱ ᱤᱭᱟᱹ ᱫᱟᱲᱮᱭᱟᱜᱼᱟ ᱠᱤ ᱩᱱᱟᱹᱜ ᱥᱟᱱᱛᱟᱲ ᱡᱟᱹᱛᱤ ᱜᱚᱴᱟᱭ ᱢᱮᱱᱟᱜᱼᱟ, ᱩᱱᱤ ᱪᱚᱲᱟᱣ ᱯᱩᱨᱟᱹᱣ ᱫᱟᱲᱮᱭᱟᱭ ᱫᱩᱥᱮ᱾ ᱟᱵᱚ ᱥᱟᱱᱛᱟᱲ ᱚᱠᱟᱨᱮ ᱱᱟᱦᱟᱜ ᱡᱟᱦᱟᱸᱭ ᱜᱮ ᱱᱟᱦᱟᱜ ᱮ ᱨᱩᱣᱟᱹᱜ ᱠᱟᱱᱟ, ᱦᱟᱹᱥᱩᱜ ᱠᱟᱱᱟ, ᱢᱤᱫ ᱤᱭᱟᱹ ᱜᱟᱱ ᱦᱚᱸ ᱵᱟᱢ ᱠᱩᱞᱤᱭᱮ ᱠᱟᱱᱟ ᱡᱮ ᱯᱩᱭᱥᱟᱹ ᱢᱮᱱᱟᱜ ᱛᱟᱢᱟ ᱥᱮ ᱵᱟᱹᱱᱩᱜ ᱛᱟᱢᱟ, ᱪᱚᱞᱚ ᱰᱟᱠᱛᱚᱨ ᱚᱲᱟᱜ ᱵᱚᱱ ᱤᱫᱤ ᱢᱮᱭᱟ ᱥᱮ ᱯᱩᱭᱥᱟᱹ ᱵᱟᱹᱱᱩᱜ ᱟᱱ ᱠᱷᱟᱱ ᱤᱧᱤᱧ ᱮᱢᱟᱢᱟ, ᱤᱱᱠᱟᱹ ᱦᱚᱸᱛᱚ ᱵᱟᱵᱚᱱ ᱠᱩᱞᱤ ᱠᱟᱱᱟ᱾ ᱦᱚᱸ᱾ ᱛᱚᱵᱮ ᱯᱷᱨᱮᱱᱰ ᱠᱚ, ᱛᱮᱦᱮᱧᱟᱜ ᱥᱤᱸᱜᱟᱹᱲ ᱥᱚᱢᱟᱪᱟᱨ ᱟᱠᱷᱲᱟ ᱨᱮ ᱟᱨ ᱜᱟᱞᱚᱪ ᱛᱟᱦᱮᱸ ᱠᱟᱱ ᱛᱟᱵᱚᱱᱟ, ᱢᱟᱱᱮ ᱢᱤᱫ ᱴᱷᱮᱱ ᱜᱟᱞᱚᱪ ᱮᱦᱚᱵ ᱮᱱᱟ ᱟᱨ ᱢᱤᱫ ᱴᱷᱮᱱ ᱢᱩᱪᱟᱹᱫ ᱮᱱ ᱛᱟᱵᱚᱱᱟ᱾ ᱚᱱᱠᱟ ᱛᱚᱵᱮ ᱚᱱᱠᱟ ᱜᱮ᱾ ᱨᱚᱲ ᱞᱮᱠᱷᱟᱱ ᱫᱚ ᱟᱹᱰᱤᱜᱟᱱ ᱠᱟᱛᱷᱟ ᱪᱟᱞᱟᱣ ᱤᱫᱤᱜᱼᱟ᱾ ᱛᱚᱵᱮ ᱱᱚᱝᱠᱟᱱᱟᱜ ᱥᱤᱸᱜᱟᱹᱲ ᱥᱚᱢᱟᱪᱟᱨ ᱟᱠᱷᱲᱟ ᱢᱟᱱᱮ ᱠᱚᱱᱴᱤᱱᱤᱭᱩ ᱤᱫᱤᱭᱟᱵᱚᱱ ᱫᱤᱱᱟᱹᱢ ᱫᱤᱱᱟᱹᱢ᱾ ᱛᱚᱵᱮ ᱱᱚᱝᱠᱟᱱᱟᱜ ᱟᱠᱷᱲᱟ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ, ᱠᱚᱢᱮᱱᱴ ᱠᱟᱛᱮᱱ ᱞᱟᱹᱭ ᱛᱟᱵᱚᱱ ᱯᱮ᱾ ᱟᱨ ᱢᱟ ᱛᱚᱵᱮ ᱠᱷᱟᱱ ᱫᱚ ᱡᱚᱛᱚ ᱠᱚᱜᱮ ᱫᱩᱞᱟᱹᱲ ᱡᱚᱦᱟᱨ᱾